ᱡᱚᱦᱟᱨ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟᱣᱟᱜ 2021 ᱥᱟᱞ ᱨᱮᱱᱟᱜ ᱢᱤᱫᱩᱱ ᱦᱩᱭ ᱯᱟᱨᱚᱢ ᱠᱟᱛᱮ ᱢᱤᱫ ᱪᱟᱸᱫᱚ ᱦᱩᱭᱮᱱᱟ᱾ ᱢᱮᱱᱠᱷᱟᱱ ᱱᱤᱛ ᱦᱚᱸ ᱤᱧᱟᱹᱜ ᱢᱮᱫ ᱥᱟᱢᱟᱝ ᱨᱮ ᱢᱤᱫ ᱵᱟᱨ ᱪᱤᱛᱟᱹᱨ ᱡᱷᱟᱞᱠᱟᱣ ᱨᱟᱠᱟᱵ ᱠᱟᱱᱟ, ᱢᱤᱫ ᱵᱟᱨ ᱠᱟᱛᱷᱟ ᱠᱚ ᱞᱩᱛᱩᱨ ᱨᱮ ᱛᱟᱨᱠᱚᱜ ᱠᱟᱱᱟ ᱟᱨ ᱠᱤᱪᱷᱩ ᱩᱭᱦᱟᱹᱨ ᱠᱚ ᱤᱧ ᱥᱟᱶᱛᱮ ᱜᱟᱭᱜᱚᱢ ᱵᱟᱲᱟᱭ ᱠᱟᱱᱟ᱾ ᱫᱮᱞᱟ ᱮᱱᱠᱷᱟᱱ ᱚᱱᱟ ᱠᱚᱜᱮ ᱵᱚᱱ ᱧᱮᱞ ᱥᱟᱸᱜᱮ ᱞᱮᱜᱮ᱾ ᱟᱹᱰᱤ ᱞᱟᱦᱟ ᱠᱷᱚᱱ ᱟᱞᱮ ᱫᱚ ᱟᱭᱥᱣᱟ ᱰᱮᱞᱦᱤ ᱪᱟᱸᱜᱟ ᱯᱟᱦᱴᱟ ᱠᱷᱚᱱ ᱚᱱᱟ ᱢᱤᱫᱩᱱ ᱨᱮ ᱥᱮᱞᱮᱫᱚᱜ ᱞᱟᱹᱜᱤᱫ ᱞᱮ ᱥᱟᱹᱛ ᱥᱟᱯᱲᱟᱜ ᱠᱟᱱ ᱛᱟᱦᱮᱸᱫᱚᱜ ᱟᱨ ᱱᱟᱣᱟ ᱱᱟᱣᱟ ᱯᱟᱨᱥᱟᱞ ᱟᱠᱟᱫ ᱯᱩᱛᱷᱤ ᱠᱚ ᱚᱸᱰᱮ ᱩᱰᱷᱟᱹᱣ ᱞᱟᱹᱜᱤᱫ ᱜᱚᱜ ᱜᱮᱢᱮᱨ ᱠᱟᱛᱮ ᱤᱫᱤ ᱨᱮᱱᱟᱜ ᱦᱚᱸᱞᱮ ᱠᱩᱨᱩᱢᱩᱴᱩ ᱞᱮᱫᱟ᱾ ᱚᱱᱟ ᱯᱩᱛᱷᱤ ᱠᱚᱫᱚ ᱛᱟᱦᱮᱸ ᱠᱟᱱᱟ ᱪᱟᱸᱫᱚ ᱞᱤᱠᱷᱚᱱ, ᱢᱟᱹᱱᱤᱡ ᱥᱚᱨᱳᱡᱤᱱᱤ ᱵᱮᱥᱨᱟ ᱚᱞᱟᱜ ᱚᱱᱚᱬᱦᱮ ᱯᱩᱛᱷᱤ, ᱨᱟᱥᱟ ᱢᱟᱛᱠᱚᱢ, ᱢᱟᱹᱱ ᱠᱟᱥᱩᱱᱟᱛᱷ ᱥᱚᱨᱮᱱ ᱟᱨ ᱢᱟᱹᱱᱤᱡ ᱵᱚᱱᱫᱚᱱᱟ ᱥᱚᱨᱮᱱ ᱛᱤᱠᱤᱱ ᱚᱞᱟᱜ ᱚᱱᱚᱬᱦᱮ ᱯᱩᱛᱷᱤ᱾ ᱱᱚᱣᱟ ᱥᱟᱶᱛᱮ ᱵᱟᱨᱭᱟ ᱛᱩᱢᱟᱹᱞ ᱥᱮᱨᱮᱧ ᱯᱩᱛᱷᱤ, ᱡᱟᱦᱟᱸ ᱥᱮᱨᱮᱧ ᱠᱚ ᱟᱠᱟᱥᱵᱟᱱᱤ ᱠᱳᱞᱠᱟᱛᱟ ᱥᱟᱱᱛᱟᱲᱤ ᱟᱠᱷᱲᱟ ᱠᱷᱚᱱ 1975 ᱥᱟᱞ ᱠᱷᱚᱱ 1995 ᱥᱟᱞ ᱦᱟᱹᱵᱤᱡ ᱢᱟᱹᱱ ᱦᱚᱨᱤᱯᱚᱫᱚ ᱢᱩᱨᱢᱩ ᱟᱨ ᱥᱟᱶᱛᱮᱱ ᱠᱚ ᱧᱩᱛᱩᱢ ᱛᱮ ᱩᱪᱷᱟᱹᱱ ᱟᱠᱟᱱᱟ᱾ ᱚᱱᱟ ᱠᱚ ᱢᱤᱫᱴᱟᱝ ᱫᱚ ᱫᱟᱸᱥᱟᱭ ᱥᱮᱨᱮᱧ ᱟᱨ ᱢᱤᱫᱴᱟᱝ ᱫᱚ ᱥᱮᱨᱢᱟ ᱟᱲᱟᱝ ᱠᱷᱚᱱ ᱛᱟᱨᱠᱚ ᱞᱮᱱᱟ ᱥᱮᱨᱮᱧ ᱯᱩᱛᱷᱤ ᱞᱮᱠᱟᱛᱮ ᱥᱟᱯᱲᱟᱣ ᱦᱩᱭ ᱟᱠᱟᱱᱟ᱾ ᱢᱤᱫᱩᱱ ᱨᱮ ᱟᱞᱮ ᱫᱚ ᱫᱤᱞᱦᱤ ᱠᱷᱚᱱ ᱫᱚᱢᱮᱞ ᱫᱚᱢᱮᱞ ᱥᱮᱱᱚᱜ ᱨᱮᱱᱟᱜ ᱞᱮ ᱩᱭᱦᱟᱹᱨ ᱞᱮᱫᱼᱟ ᱟᱨ ᱚᱱᱟ ᱞᱮᱠᱟ ᱛᱮᱜᱮᱞᱮ ᱥᱟᱯᱲᱟᱣ ᱞᱮᱱᱟ᱾ ᱢᱮᱱᱠᱷᱟᱱ ᱩᱱ ᱚᱠᱛᱚ ᱜᱮ ᱜᱤᱫᱽᱨᱟᱹ ᱠᱚᱣᱟᱜ ᱵᱤᱰᱟᱹᱣ ᱮᱦᱚᱵ ᱮᱱᱟ, ᱡᱟᱦᱟᱸ ᱠᱷᱟᱹᱛᱤᱨ ᱥᱟᱯᱲᱟᱣ ᱠᱟᱛᱮ ᱦᱚᱸ ᱡᱚᱛᱚ ᱠᱚ ᱵᱟᱝᱞᱮ ᱥᱮᱴᱮᱨ ᱫᱟᱲᱮᱭᱟᱜᱼᱱᱟ᱾ ᱟᱨ ᱚᱱᱟ ᱥᱟᱯᱲᱟᱣ ᱛᱟᱞᱟᱨᱮ ᱢᱤᱫ ᱩᱭᱦᱟᱹᱨ ᱦᱚᱸ ᱛᱟᱦᱮᱸ ᱠᱟᱱᱟ, ᱢᱟᱹᱱᱤᱡ ᱥᱚᱨᱳᱡᱤᱱᱤ ᱢᱟᱹᱭ ᱨᱤᱱ ᱟᱭᱳᱼᱵᱟᱵᱟ ᱛᱤᱠᱤᱱᱟᱜ ᱛᱤ ᱨᱮ ᱢᱟᱹᱭ ᱥᱚᱨᱳᱡᱤᱱᱤᱭᱟᱜ ᱯᱩᱭᱞᱩ ᱩᱪᱷᱟᱹᱱ ᱯᱩᱛᱷᱤ ᱪᱟᱞ ᱨᱮᱱᱟᱜ᱾ ᱡᱚᱛᱚ ᱠᱚ ᱵᱟᱝᱞᱮ ᱥᱮᱴᱮᱨ ᱫᱟᱲᱮᱭᱟᱜ ᱨᱮᱦᱚᱸ, ᱟᱭᱳᱼᱵᱟᱵᱟ ᱛᱤᱠᱤᱱᱟᱜ ᱛᱤ ᱨᱮ ᱯᱩᱛᱷᱤ ᱫᱚ ᱚᱠᱛᱚ ᱨᱮᱜᱮ ᱥᱮᱴᱮᱨᱮᱱᱟ᱾ ᱫᱮᱞᱟ, ᱚᱱᱟ ᱜᱮᱵᱚᱱ ᱧᱮᱞ ᱥᱟᱸᱜᱮ ᱞᱮᱜᱮ᱾ ᱦᱳᱭ, ᱱᱚᱣᱟ ᱫᱚ ᱩᱰᱷᱟᱹᱣ ᱛᱟᱵᱚᱱ ᱢᱮ ᱱᱟᱦᱟᱜ᱾ ᱧᱮᱞ ᱠᱟᱫᱟᱭ? ᱦᱳᱭ, ᱢᱟ ᱧᱮᱞ ᱞᱮᱢ, ᱚᱪᱚᱜ ᱞᱮᱢ᱾ ᱨᱟᱲᱟ ᱠᱟᱛᱮ᱾ ᱟᱫᱚ ᱟᱢ ᱜᱮ ᱛᱟᱵᱚᱱ ᱨᱟᱲᱟ ᱞᱮᱢ ᱢᱟ᱾ ᱟᱫᱚ ᱠᱚᱞ ᱵᱟᱵᱤᱱ ᱠᱚᱞ ᱟᱫᱮᱭᱟ? ᱦᱳᱭ, ᱵᱚᱱ ᱤᱭᱟᱹ ᱞᱮᱠᱷᱟᱱ, ᱵᱷᱤᱰᱤᱭᱳ ᱞᱮᱠᱷᱟᱱ ᱵᱚᱱ ᱦᱩᱱᱟᱹᱝᱚᱜ᱾ ᱟᱫᱚ ᱵᱷᱤᱰᱤᱭᱳ ᱠᱚᱞ ᱟᱵᱚᱱ᱾ ᱟᱡᱟᱜ ᱨᱮ᱾ ᱦᱳᱭ᱾ ᱟᱡᱟᱜ ᱨᱮ᱾ ᱛᱚᱵᱮ ᱵᱷᱤᱰᱤᱭᱳ ᱠᱚᱞ᱾ ᱨᱚᱡᱤᱱᱤ ᱢᱟᱹᱭᱟᱜ᱾ ᱦᱮᱸ᱾ ᱛᱤᱱᱟᱹᱜ ᱵᱟᱡᱮ ᱱᱟ? ᱱᱤᱛᱚᱜ ᱫᱚ ᱪᱷᱩᱴᱤᱭᱮᱱᱟ ᱠᱤᱱ ᱯᱟᱞᱮᱱ ᱱᱟᱦᱟᱜ ᱜᱤᱫᱽᱨᱟᱹ᱾ ᱞᱮ ᱵᱟ, ᱪᱮᱫ ᱚᱞ ᱟᱠᱟᱱᱟ ᱵᱟ? ᱦᱮᱸ? ᱪᱮᱫ ᱚᱞ ᱟᱠᱟᱱᱟ ᱵᱟ? ᱧᱩᱛᱩᱢ ᱛᱟᱭ ᱚᱞ ᱟᱠᱟᱱᱟ᱾ ᱦᱮᱸ, ᱚᱠᱚᱭ ᱚᱞ ᱟᱠᱟᱫᱟᱭ? ᱦᱮᱸ? ᱚᱠᱚᱭ ᱚᱞ ᱟᱠᱟᱫᱟᱭ ᱵᱟ? ᱦᱮᱸ? ᱚᱠᱚᱭ ᱵᱟᱭ ᱚᱞ ᱟᱠᱟᱫᱟ? ᱚᱠᱚᱭ ᱚᱞ ᱟᱠᱟᱫᱟ? ᱱᱚᱜᱼᱚᱭ ᱵᱟ, ᱱᱚᱜᱼᱚᱭ ᱫᱚ ᱵᱟ᱾ ᱢᱟᱹᱱᱤᱡ ᱚᱠᱚᱭ ᱠᱟᱱᱟᱭ? ᱥᱚᱨᱳᱡᱚᱱᱤ ᱵᱮᱥᱨᱟ᱾ ᱛᱚ, ᱦᱮᱸ, ᱢᱟᱥᱮ᱾ ᱱᱚᱜᱼᱚᱭ, ᱱᱚᱜᱼᱚᱭ᱾ ᱨᱟᱢᱪᱚᱸᱫᱽᱨᱚ ᱵᱟᱥᱠᱮ᱾ ᱵᱟᱵᱟ ᱨᱟᱢᱪᱚᱸᱫᱽᱨᱚ ᱵᱟᱥᱠᱮ᱾ ᱦᱮᱸ᱾ ᱟᱭᱳ? ᱟᱭᱳ ᱨᱟᱢᱫᱮᱣ ᱵᱟᱥᱠᱮ᱾ ᱦᱮᱸ᱾ ᱡᱟᱶᱟᱭ? ᱡᱟᱶᱟᱭ ᱥᱤᱵᱚᱪᱚᱨᱚᱱ ᱵᱮᱥᱨᱟ᱾ ᱵᱮᱥᱨᱟ᱾ ᱪᱮ? ᱡᱟᱱᱟᱢ ᱟᱹᱛᱩ? ᱵᱤᱡᱚᱭᱛᱚᱞᱟ᱾ ᱢᱚᱭᱩᱨᱵᱷᱚᱸᱡᱽ, ᱳᱰᱤᱥᱟ᱾ ᱳᱰᱤᱥᱟ᱾ ᱵᱟᱭ ᱨᱟᱠᱟᱵ ᱪᱮᱫ? MA political science. Utkal university. ᱦᱳᱭ, ᱧᱮᱞ ᱠᱮᱜᱼᱟᱭ ᱦᱩᱱᱟᱹᱝ᱾ ᱚᱱᱟᱜᱮ ᱧᱮᱞ ᱥᱟᱱᱟ ᱞᱮᱫᱮᱭᱟ᱾ ᱚᱱᱟᱜᱮ ᱧᱮᱞ ᱥᱟᱱᱟ ᱞᱮᱫᱮᱭᱟ᱾ ᱚᱱᱟᱛᱮ᱾ ᱵᱟᱭ ᱨᱟᱠᱟᱵ ᱞᱮᱫᱟ᱾ ᱮᱱᱠᱷᱟᱱ ᱚᱱᱮ ᱤᱭᱟᱹᱜ ᱠᱟᱱ ᱞᱮᱠᱷᱟ᱾ ᱪᱟᱸᱫᱚ ᱞᱤᱠᱷᱚᱱ᱾ ᱞᱤᱠᱷᱚᱱ᱾ ᱱᱚᱣᱟ ᱜᱮ᱾ ᱥᱟᱨᱟ ᱧᱚᱜ ᱢᱮ᱾ ᱱᱚᱣᱟ ᱜᱮ᱾ ᱟᱢᱜᱮ ᱵᱟᱵᱟ ᱯᱩᱭᱞᱩᱢ ᱧᱮᱞ ᱞᱮᱫᱟ᱾ ᱦᱳᱭ, ᱟᱨ ᱠᱚ ᱧᱮᱞᱟ ᱱᱩᱠᱩ ᱚᱱᱟ᱾ ᱥᱮᱨᱮᱧ ᱠᱟᱱᱟ ᱱᱚᱣᱟ ᱠᱚᱫᱚ ᱵᱟᱝ᱾ ᱚᱱᱚᱬᱦᱮ, ᱚᱱᱚᱬᱦᱮ, ᱚᱱᱚᱬᱦᱮ᱾ ᱚᱱᱚᱬᱦᱮ ᱯᱩᱛᱷᱤ᱾ ᱱᱚᱣᱟ ᱜᱮ ᱯᱷᱳᱱ ᱚᱲᱟᱜ ᱧᱟ ᱯᱟᱞᱮᱱ᱾ ᱦᱮᱸ, ᱦᱮᱸ᱾ ᱟᱨ ᱢᱤᱫᱴᱟᱝ ᱥᱴᱤᱞ ᱯᱷᱳᱴᱳ ᱤᱭᱟᱹ ᱢᱮ᱾ ᱢᱟᱱᱮ ᱟᱹᱰᱤ ᱜᱟᱱ ᱵᱮᱥ ᱫᱚ ᱯᱟᱞᱮᱫ ᱢᱮᱱᱟᱭᱟ᱾ ᱤᱭᱟᱹ ᱵᱟᱭ ᱨᱟᱠᱟᱵ᱾ ᱥᱴᱤᱞ ᱯᱷᱳᱴᱳ ᱜᱮ, ᱢᱟᱱᱮ ᱥᱴᱤᱞ ᱯᱷᱳᱴᱳ ᱜᱮ ᱤᱭᱟᱹ ᱦᱟᱸᱜ, ᱩᱱᱤ ᱵᱚᱱ ᱵᱷᱮᱡᱟᱭᱟ᱾ ᱢᱟ ᱵᱟ, ᱱᱚᱝᱠᱟ ᱧᱚᱜ ᱥᱟᱵ ᱢᱮᱱᱟᱜᱼᱟ ᱚᱸᱰᱮ, ᱦᱳᱭ, ᱦᱳᱭ᱾ ᱢᱟᱹᱭ ᱵᱚᱱ ᱵᱷᱮᱡᱟᱭᱟ ᱵᱚᱱ᱾ ᱢᱟ, ᱱᱚᱝᱠᱟ ᱦᱳᱭ᱾ ᱧᱚᱜ ᱠᱟᱛᱮ᱾ ᱢᱟ, ᱢᱟ, ᱥᱟᱵ ᱠᱟᱜ ᱢᱮ, ᱥᱟᱵ ᱠᱟᱜ ᱢᱮ᱾ ᱦᱳᱭ, ᱦᱳᱭ, ᱪᱟᱞ ᱠᱟᱣᱟᱫᱮᱭᱟᱢ ᱢᱮᱱᱛᱮ᱾ ᱱᱚᱣᱟ ᱦᱚᱸ ᱵᱟᱱᱟ ᱦᱚᱲ ᱛᱮ ᱫᱮ᱾ ᱢᱟ, ᱤᱭᱟᱹ, ᱟᱢ ᱦᱚᱸ ᱠᱟᱹᱴᱤᱡ᱾ ᱚᱱᱟ ᱦᱚᱸ ᱚᱪᱚᱜ ᱵᱤᱱ, ᱚᱱᱟ ᱦᱚᱸ ᱚᱪᱚᱜ ᱵᱤᱱ᱾ ᱦᱳᱭ, ᱦᱳᱭ᱾ ᱚᱪᱚᱜ ᱵᱤᱱ ᱯᱩᱛᱷᱤ ᱫᱚ᱾ ᱫᱮ, ᱱᱚᱣᱟ ᱦᱚᱸᱵᱚᱱ ᱚᱪᱚᱜᱟ᱾ ᱱᱤᱛᱚᱜ ᱫᱚ ᱚᱱᱟ ᱜᱤᱫᱽᱨᱟᱹ ᱠᱤᱱ ᱠᱞᱟᱥ ᱛᱟᱭᱟ ᱥᱮ? ᱦᱳᱭ, ᱚᱱᱟᱛᱮ ᱵᱟᱝ ᱪᱟᱵᱟ ᱟᱠᱟᱱᱟ᱾ ᱦᱳᱭ᱾ ᱱᱚᱜᱼᱚᱭ᱾ ᱟᱭᱳ ᱢᱤᱫᱴᱮᱱ, ᱵᱟᱵᱟ ᱟᱢ ᱢᱤᱫᱴᱮᱱ ᱥᱟᱵ ᱢᱮ᱾ ᱠᱟᱹᱠᱤ ᱢᱤᱫᱴᱟᱝ ᱮᱢᱟᱭ ᱢᱮ᱾ ᱟᱨ ᱟᱢ ᱢᱤᱫᱴᱟᱝ᱾ ᱢᱟ, ᱡᱚᱛᱚ ᱦᱚᱲ ᱛᱤᱸᱜᱩᱱ ᱯᱮ ᱱᱤᱛᱚᱜ ᱫᱚ᱾ ᱦᱟᱱᱛᱮ ᱨᱮ ᱱᱚᱣᱟ ᱯᱟᱥᱴᱟ ᱨᱮ ᱛᱤᱸᱜᱩᱱ ᱢᱮ ᱟᱢ ᱫᱚ, ᱦᱳᱭ᱾ ᱡᱚᱛᱚ ᱥᱟᱵ ᱢᱮ᱾ ᱡᱚᱛᱚ᱾ ᱟᱢ ᱢᱤᱫᱴᱟᱝ ᱛᱚ ᱥᱟᱵ ᱢᱮ᱾ ᱟᱨ ᱵᱟᱠᱷᱟᱱ ᱟᱭᱳ ᱵᱟᱨᱭᱟ, ᱦᱳᱭ᱾ ᱵᱟᱵᱟ ᱵᱟᱨᱭᱟ᱾ ᱟᱢ ᱚᱱᱟ ᱥᱟᱵ ᱠᱟᱜ ᱢᱮ᱾ ᱦᱳᱭ, ᱦᱳᱭ᱾ ᱦᱟᱣ ᱯᱷᱳᱴᱳ᱾ ᱮ ᱵᱟᱵᱟ ᱨᱮ᱾ ᱮᱠᱫᱚᱢ᱾ ᱫᱟᱸᱥᱟᱭ ᱥᱮᱨᱮᱧ᱾ ᱱᱚᱣᱟ ᱢᱟ ᱱᱟᱦᱟᱜ ᱱᱚᱰᱮᱱᱤᱡ ᱵᱤᱴᱤᱭᱟᱜ᱾ ᱱᱚᱣᱟ ᱫᱚ ᱱᱟᱦᱟᱜ ᱟᱹᱞᱤᱧᱟᱜ ᱱᱟᱦᱟᱜ ᱡᱟᱶᱟᱭ ᱛᱮᱞᱤᱧ ᱱᱟᱦᱟᱜ ᱞᱤᱧ ᱛᱩᱢᱟᱹᱞ ᱟᱠᱟᱜᱼᱟ᱾ ᱦᱳᱭ᱾ ᱟᱨ ᱦᱳᱭ, ᱟᱨ ᱱᱚᱣᱟ ᱦᱚᱸ ᱱᱟᱦᱟᱜ ᱟᱹᱞᱤᱧ ᱱᱟᱦᱟᱜ ᱡᱟᱶᱟᱭ ᱛᱮᱞᱤᱧ ᱛᱩᱢᱟᱹᱞ ᱟᱠᱟᱜᱼᱟ, ᱱᱚᱣᱟ ᱫᱚ ᱱᱟᱦᱟᱜ ᱤᱧᱟᱹᱜ, ᱟᱨ ᱱᱚᱣᱟ ᱫᱚ ᱱᱟᱦᱟᱜ ᱫᱟᱫᱟ᱾ ᱫᱟᱫᱟ᱾ ᱦᱟᱸᱰᱮ ᱫᱟᱫᱟ᱾ ᱦᱟᱣ ᱯᱷᱳᱴᱳ᱾ ᱦᱟᱣ ᱯᱷᱳᱴᱳ᱾ ᱟᱭᱳᱼᱵᱟᱵᱟ ᱛᱤᱠᱤᱱ ᱴᱷᱮᱱ ᱠᱷᱚᱱ ᱟᱭᱢᱟ ᱫᱩᱞᱟᱹᱲ ᱟᱨ ᱛᱷᱩᱢ ᱟᱛᱟᱝ ᱠᱟᱛᱮ ᱟᱞᱮ ᱫᱚ ᱪᱟᱹᱠᱩᱞᱤᱭᱟᱹ ᱢᱤᱫᱩᱱ ᱟᱠᱷᱲᱟ ᱨᱮ ᱥᱮᱴᱮᱨᱚᱜ ᱞᱟᱹᱜᱤᱫ ᱞᱮ ᱛᱟᱲᱟᱢ ᱠᱮᱫᱟ᱾ ᱫᱮᱞᱟ, ᱱᱤᱛ ᱫᱚ ᱢᱤᱫᱩᱱ ᱟᱠᱷᱲᱟ ᱥᱮᱱ ᱜᱮᱵᱚᱱ ᱥᱮᱴᱮᱨ ᱞᱮᱱ ᱜᱮ᱾ ᱢᱟ ᱟᱢ ᱞᱮᱠᱟᱱ ᱥᱟᱫᱟ ᱯᱨᱚᱥᱟᱫᱽ ᱠᱤᱥᱠᱩ ᱮᱣᱟᱨᱰ ᱮᱢ ᱠᱟᱛᱮ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱫᱚ ᱟᱢ ᱥᱮᱫ ᱛᱮ ᱪᱟᱞ ᱠᱟᱛᱮ ᱟᱭᱢᱟ ᱞᱮᱠᱟᱱ ᱜᱚᱨᱚᱵᱽ ᱮ ᱟᱹᱭᱠᱟᱹᱣ ᱮᱫᱟ᱾ ᱛᱮᱦᱮᱧ ᱧᱮᱞ ᱠᱮᱫᱟ᱾ ᱵᱟᱨ ᱢᱟᱦᱟᱨᱤ ᱢᱤᱫᱩᱱ ᱟᱹᱰᱤ ᱱᱟᱯᱟᱭ ᱛᱮ ᱦᱩᱭ ᱯᱟᱨᱚᱢᱮᱱᱟ᱾ ᱤᱱᱟᱹ ᱛᱟᱭᱚᱢ ᱟᱞᱮ ᱫᱚ ᱟᱞᱮᱭᱟᱜ ᱟᱹᱛᱩ ᱚᱲᱟᱜ ᱦᱤᱨᱤ ᱛᱚᱨᱟ ᱠᱟᱛᱮ ᱫᱤᱞᱞᱤ ᱛᱮᱞᱮ ᱨᱩᱣᱟᱹᱲ ᱦᱮᱡ ᱮᱱᱟ᱾ ᱥᱟᱶᱛᱮ ᱛᱟᱺᱜᱤ ᱨᱮᱞᱮ ᱛᱟᱦᱮᱸᱭᱮᱱᱟ ᱦᱤᱡᱩᱜ ᱠᱟᱱ ᱥᱮᱨᱢᱟ ᱨᱮᱱᱟᱜ ᱢᱤᱫᱩᱱ ᱵᱟᱠᱷᱨᱟ᱾ ᱢᱟ ᱮᱱᱠᱷᱟᱱ ᱥᱟᱱᱟᱢ ᱠᱚ ᱡᱚᱦᱟᱨ᱾